ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱵᱟᱲᱟᱭ ᱜᱮᱭᱟ ᱱᱟᱦᱟᱜ ᱯᱮ, ᱩᱛᱛᱚᱨ ᱯᱨᱚᱫᱮᱥ ᱥᱚᱱᱛᱳᱥ ᱴᱨᱚᱯᱷᱤ ᱮᱱᱮᱡ ᱵᱟᱠᱷᱨᱟ ᱦᱮᱡ ᱦᱩᱭ ᱠᱟᱱᱟ ᱡᱷᱟᱲᱠᱷᱚᱸᱰ ᱴᱤᱢ ᱛᱮ ᱛᱟᱵᱚᱱ᱾ ᱟᱫᱚ ᱦᱮᱡ ᱠᱟᱛᱮ ᱱᱚᱰᱮ ᱵᱷᱤᱰᱤᱭᱳ ᱦᱚᱸ ᱵᱟᱹᱧ ᱵᱮᱱᱟᱣ ᱠᱟᱜ, ᱟᱫᱚᱧ ᱢᱮᱱᱟ ᱦᱟᱯᱮ ᱟᱯᱮ ᱠᱚ ᱵᱟᱲᱟᱭ ᱦᱚᱪᱚ ᱞᱟᱹᱜᱤᱫ ᱛᱮ ᱱᱚᱣᱟ ᱵᱷᱤᱰᱤᱭᱳ ᱫᱚ ᱵᱮᱱᱟᱣ ᱦᱩᱭᱩᱜᱼᱟ᱾ ᱟᱫᱚ ᱚᱱᱟ ᱦᱤᱥᱟᱹᱵ ᱛᱮ ᱱᱟᱦᱟᱜ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ ᱛᱟᱵᱚᱱ᱾ ᱟᱫᱚ ᱦᱮᱡ ᱢᱟᱞᱮ ᱦᱮᱡ ᱟᱠᱟᱱᱟ, ᱛᱮᱦᱮᱧ ᱢᱟ ᱱᱟᱦᱟᱜ 10 ᱛᱟᱹᱨᱤᱠᱷ ᱠᱟᱱᱟ, ᱟᱨ ᱛᱮᱦᱮᱧᱟᱜ ᱢᱮᱪ ᱢᱟ ᱱᱟᱜᱟᱞᱮᱱᱰ ᱥᱟᱞᱟᱜ ᱱᱟᱦᱟᱜ ᱛᱟᱦᱮᱸ ᱞᱮᱱᱟ ᱢᱮᱪ ᱫᱚ ᱱᱟᱦᱟᱜ ᱛᱟᱵᱚᱱ᱾ ᱟᱫᱚ ᱛᱮᱦᱮᱧ ᱫᱚ ᱛᱟᱨᱟᱥᱤᱧ 3 ᱵᱟᱡᱮ ᱢᱮᱪ ᱫᱚ ᱮᱠᱪᱩᱭᱮᱞᱤ ᱛᱟᱦᱮᱸ ᱞᱮᱱᱟ᱾ ᱟᱫᱚ ᱛᱟᱨᱟᱥᱤᱧ 3 ᱵᱟᱡᱮ ᱢᱮᱪ ᱫᱚ ᱠᱮᱱᱥᱮᱞ ᱠᱟᱛᱮᱫ ᱢᱚᱨᱱᱤᱝ 8 ᱵᱟᱡᱮ ᱠᱚ ᱮᱢ ᱠᱮᱜᱼᱟ ᱛᱮᱦᱮᱧ ᱫᱚ᱾ ᱟᱫᱚ ᱢᱮᱪ ᱠᱚᱫᱚ ᱱᱟᱦᱟᱜ ᱦᱩᱭ ᱟᱠᱟᱱᱟ, ᱱᱤᱛᱚᱜ ᱴᱟᱭᱤᱢ ᱫᱚ 2 ᱵᱟᱡᱮ ᱥᱟᱰᱮ ᱠᱟᱱᱟ ᱛᱟᱵᱚᱱ᱾ ᱟᱫᱚ ᱛᱮᱦᱮᱧᱟᱜ ᱢᱮᱪᱟᱜ ᱨᱮᱡᱟᱞᱴ ᱫᱚ ᱛᱟᱵᱚᱱ ᱦᱮᱨᱟᱣ ᱦᱩᱭᱱᱟ᱾ ᱟᱨ ᱛᱮᱦᱮᱧᱟᱜ ᱢᱮᱪ ᱥᱟᱞᱟᱜ ᱫᱚ ᱱᱟᱦᱟᱜ ᱵᱟᱨᱭᱟ ᱢᱮᱪ ᱮᱱᱮᱡ ᱦᱩᱭ ᱜᱚᱫ ᱮᱱᱟ᱾ ᱟᱨ ᱯᱨᱚᱛᱷᱚᱢ ᱢᱮᱪ ᱢᱟ ᱛᱟᱦᱮᱸ ᱞᱮᱱᱟ ᱩᱛᱛᱚᱨ ᱯᱨᱚᱫᱮᱥ ᱥᱟᱞᱟᱜ ᱜᱮ, ᱥᱮᱠᱮᱱᱰ ᱢᱮᱪ ᱫᱚ ᱱᱟᱜᱟᱞᱮᱱᱰ, ᱟᱨ ᱛᱷᱟᱨᱰ ᱢᱮᱪ ᱫᱚ ᱱᱟᱦᱟᱜ ᱜᱟᱯᱟ ᱵᱟᱝ ᱢᱮᱭᱟᱝ 12 ᱛᱟᱹᱨᱤᱠᱷ ᱢᱮᱱᱟᱜᱼᱟ᱾ ᱟᱫᱚ ᱛᱮᱦᱮᱧᱟᱜ ᱢᱮᱪ ᱦᱚᱸ ᱦᱮᱨᱟᱣ ᱦᱩᱭᱱᱟ, ᱟᱨ ᱛᱮᱦᱮᱧᱟᱜ ᱢᱮᱪ ᱞᱟᱭᱤᱵᱷ ᱴᱮᱞᱤᱠᱟᱥᱴ ᱦᱚᱸ ᱵᱟᱭ ᱮᱢᱮᱫ ᱛᱟᱦᱮᱸᱫ᱾ ᱮᱱᱠᱷᱟᱱ ᱚᱱᱟ ᱦᱤᱥᱟᱹᱵ ᱛᱮ ᱱᱟᱦᱟᱜ ᱟᱯᱮ ᱦᱚᱸ ᱯᱮ ᱵᱟᱯᱮ ᱴᱷᱤᱠ ᱵᱟᱲᱟᱭ ᱫᱟᱲᱮᱭᱟᱜ ᱠᱟᱱᱟ ᱡᱮ ᱛᱮᱦᱮᱧᱟᱜ ᱢᱮᱪ ᱪᱮᱫ ᱞᱮᱠᱟᱱᱟ᱾ ᱟᱫᱚ ᱚᱱᱟ ᱦᱤᱥᱟᱹᱵ ᱛᱮ ᱱᱟᱦᱟᱜ ᱱᱚᱣᱟ ᱵᱷᱤᱰᱤᱭᱳᱧ ᱢᱮᱱᱟ ᱟᱯᱮ ᱵᱷᱤᱰᱤᱭᱳ ᱢᱟᱫᱽᱫᱷᱚᱢ ᱛᱮ ᱟᱯᱮ ᱠᱚᱧ ᱵᱟᱲᱟᱭ ᱦᱚᱪᱚ ᱯᱮᱭᱟ᱾ ᱟᱫᱚ ᱚᱱᱮ ᱚᱱᱠᱟ ᱛᱟᱵᱚᱱ ᱛᱮᱦᱮᱧᱟᱜ ᱢᱮᱪ ᱦᱚᱸ ᱦᱮᱨᱟᱣ ᱦᱩᱭᱱᱟ, ᱟᱹᱰᱤ ᱫᱩᱠ ᱜᱮ ᱵᱩᱡᱷᱟᱹᱣᱮᱱᱟ ᱛᱟᱵᱚᱱ᱾ ᱚᱱᱟᱜᱮ ᱤᱧ ᱦᱚᱸ ᱟᱹᱰᱤ ᱢᱚᱱᱮᱨᱮ ᱟᱹᱰᱤ ᱠᱟᱹᱦᱤᱥ ᱜᱤᱧ ᱵᱩᱡᱷᱟᱹᱣᱮᱫᱼᱟ᱾ ᱟᱨ ᱛᱮᱦᱮᱧᱟᱜ ᱢᱮᱪ ᱫᱚ ᱱᱟᱦᱟᱜ ᱛᱟᱵᱚᱱ ᱤᱧ ᱫᱚ ᱵᱟᱹᱧ ᱮᱱᱮᱡ ᱟᱠᱟᱫᱼᱟ᱾ ᱛᱮᱦᱮᱧᱟᱜ ᱢᱮᱪ ᱫᱚ ᱤᱧᱟᱹᱜ ᱱᱟᱥᱮᱱᱟᱜ ᱯᱨᱚᱵᱞᱮᱢ ᱦᱩᱭ ᱧᱚᱜ ᱮᱱᱟ, ᱚᱱᱟ ᱦᱤᱥᱟᱹᱵ ᱛᱮ ᱤᱧ ᱵᱟᱹᱧ ᱮᱱᱮᱡ ᱞᱮᱫᱟ᱾ ᱟᱫᱚ ᱠᱳᱪ ᱤᱧ ᱢᱮᱛᱟᱫ ᱫᱮᱭᱟ ᱱᱚᱝᱠᱟ ᱱᱚᱝᱠᱟ ᱯᱨᱚᱵᱞᱮᱢ, ᱟᱫᱚ ᱢᱮᱱᱟ ᱴᱷᱤᱠ ᱜᱮᱭᱟ, ᱪᱮᱫ ᱦᱚᱸ ᱵᱟᱝ ᱠᱟᱱᱟ, ᱱᱮᱠᱥᱴ ᱢᱮᱪ ᱮᱱᱮᱡ ᱞᱟᱹᱜᱤᱫ ᱪᱮᱥᱴᱟᱭ ᱢᱮ, ᱟᱨ ᱡᱟᱦᱟᱸ ᱯᱨᱚᱵᱞᱮᱢ ᱟᱠᱟᱱᱟ ᱛᱟᱢ ᱚᱱᱟ ᱨᱤᱠᱚᱵᱷᱟᱨᱤ ᱞᱟᱹᱜᱤᱫ ᱪᱮᱥᱴᱟᱭ ᱢᱮ᱾ ᱟᱫᱚ ᱚᱱᱟ ᱦᱤᱥᱟᱹᱵ ᱛᱮ ᱱᱟᱦᱟᱜ ᱤᱧ ᱛᱮᱦᱮᱧᱟᱜ ᱢᱮᱪ ᱵᱟᱹᱧ ᱮᱱᱮᱡ ᱞᱮᱫᱟ ᱛᱟᱵᱚᱱ᱾ ᱟᱨ ᱟᱹᱰᱤ ᱫᱩᱠ ᱵᱩᱡᱷᱟᱹᱜ ᱠᱟᱱᱟ ᱛᱟᱵᱚᱱ, ᱱᱚᱜᱼᱚ ᱱᱚᱝᱠᱟ ᱦᱮᱨᱟᱣ ᱦᱚᱸ ᱦᱩᱭᱱᱟ, ᱵᱟᱨᱭᱟ ᱢᱮᱪ ᱞᱮ ᱦᱮᱨᱟᱭᱮᱱᱟ, ᱟᱨ ᱴᱳᱴᱟᱞ ᱢᱟ ᱱᱟᱦᱟᱜ ᱯᱟᱸᱪᱴᱤ ᱢᱮᱪ ᱮᱱᱮᱡ ᱦᱩᱭᱩᱜᱼᱟ, ᱮᱱᱠᱷᱟᱱ ᱟᱨ ᱯᱮᱭᱟ ᱢᱮᱪ ᱵᱟᱹᱠᱤ ᱢᱮᱱᱟᱜ ᱛᱟᱵᱚᱱ᱾ ᱟᱫᱚ ᱚᱱᱟᱜᱤᱧ ᱢᱚᱱᱮᱛᱤᱧ ᱩᱭᱦᱟᱹᱨᱮᱜᱼᱟ, ᱪᱮᱫ ᱞᱮᱠᱟᱛᱮ ᱦᱮᱨᱟᱣ ᱦᱩᱭᱩᱜ ᱠᱟᱱᱟ ᱟᱨ ᱪᱮᱫ ᱞᱮᱠᱟ ᱠᱷᱟᱱ ᱫᱟᱲᱮ ᱦᱩᱭᱩᱜᱼᱟ᱾ ᱟᱫᱚ ᱚᱱᱟᱜᱤᱧ ᱵᱟᱲᱟᱭ ᱧᱚᱜ, ᱢᱟᱱᱮ ᱞᱟᱹᱭ ᱥᱟᱰᱮᱭᱟᱯᱮᱭᱟ᱾ ᱟᱫᱚ ᱵᱟᱲᱟᱭ ᱜᱮᱭᱟ ᱱᱟᱦᱟᱜ ᱯᱮ, ᱡᱷᱟᱲᱠᱷᱚᱸᱰ ᱨᱮᱱᱟᱜ ᱥᱚᱱᱛᱳᱥ ᱴᱨᱚᱯᱷᱤ ᱠᱮᱢᱯ ᱢᱟ ᱛᱟᱵᱚᱱ ᱡᱟᱹᱥᱛᱤ ᱫᱤᱱ ᱵᱟᱭ ᱞᱟᱜᱟᱣ ᱠᱟᱱᱟ᱾ ᱮᱠᱪᱩᱭᱮᱞᱤ 30 ᱛᱟᱹᱨᱤᱠᱷ ᱠᱷᱚᱱᱟᱜ ᱠᱮᱢᱯ ᱞᱟᱜᱟᱣ ᱠᱟᱱᱟ, ᱟᱨ 30 ᱛᱟᱹᱨᱤᱠᱷ ᱢᱟ ᱩᱱᱟᱹᱜ ᱥᱟᱸᱜᱮ ᱯᱞᱮᱭᱟᱨ ᱠᱚ ᱦᱮᱡ ᱞᱮᱱᱟ, ᱟᱨ ᱵᱳᱠᱟᱨᱳ ᱨᱮ ᱱᱟᱦᱟᱜ ᱠᱮᱢᱯ ᱫᱚ ᱞᱟᱜᱟᱣ ᱞᱮᱱᱟ ᱛᱟᱵᱚᱱ ᱡᱷᱟᱲᱠᱷᱚᱸᱰ ᱥᱚᱱᱛᱳᱥ ᱴᱨᱚᱯᱷᱤ ᱠᱮᱢᱯ ᱫᱚ᱾ ᱢᱟᱱᱮ 3-4 ᱫᱤᱱ ᱜᱮ ᱠᱮᱢᱯ ᱫᱚ ᱞᱟᱜᱟᱣ ᱠᱟᱱᱟ᱾ ᱚᱱᱟᱜᱮ ᱱᱟᱦᱟᱜ ᱢᱩᱲ ᱯᱨᱚᱵᱞᱮᱢ ᱢᱟ ᱱᱚᱣᱟ ᱜᱮ, ᱟᱹᱰᱤ ᱠᱚᱢ ᱫᱤᱱ ᱠᱮᱢᱯ᱾ ᱟᱨ ᱱᱮᱛᱟᱨᱟᱜ ᱫᱩᱱᱤᱭᱟᱹ ᱢᱟ ᱛᱟᱵᱚᱱ ᱟᱹᱰᱤ ᱠᱚᱱᱴᱮᱥᱴ ᱫᱩᱱᱤᱭᱟᱹ ᱠᱟᱱᱟ, ᱡᱟᱦᱟᱱᱟᱜ ᱨᱮᱜᱮ ᱯᱩᱨᱟᱹ ᱠᱚᱱᱴᱮᱥᱴ ᱪᱟᱹᱞᱩᱜ ᱠᱟᱱᱟ᱾ ᱚᱞᱚᱜ ᱯᱟᱲᱦᱟᱣ ᱠᱷᱚᱱᱟᱜ ᱮᱦᱚᱵ ᱠᱟᱛᱮᱫ ᱪᱟᱹᱠᱨᱤ ᱵᱟᱹᱠᱨᱤ ᱪᱮ ᱠᱩᱲᱤ ᱯᱚᱴᱟᱣ ᱦᱚᱸ ᱯᱩᱨᱟᱹ ᱠᱚᱱᱴᱮᱥᱴ ᱪᱟᱹᱞᱩ ᱟᱠᱟᱱᱟ ᱛᱟᱵᱚᱱ᱾ ᱟᱨ ᱵᱚᱞ ᱮᱱᱮᱡ ᱦᱚᱸ ᱮᱴᱟᱜ ᱥᱴᱮᱴ ᱫᱚ ᱯᱩᱨᱟᱹ ᱯᱷᱮᱥᱤᱞᱤᱴᱤ ᱠᱚ ᱮᱢᱟ ᱠᱚ ᱠᱟᱱᱟ, ᱟᱨ ᱚᱱᱟ ᱦᱤᱥᱟᱹᱵ ᱛᱮ ᱪᱮᱫ ᱞᱮᱠᱟᱛᱮ ᱴᱤᱢ ᱵᱚ ᱫᱟᱲᱮᱭᱟᱜᱼᱟ, ᱚᱱᱟ ᱦᱤᱥᱟᱹᱵ ᱛᱮ ᱟᱹᱰᱤ ᱫᱤᱱ ᱠᱷᱚᱱᱟᱜ ᱠᱮᱢᱯ ᱠᱚ ᱞᱟᱜᱟᱣᱮᱫᱼᱟ᱾ ᱟᱨ 2-3 ᱫᱤᱱᱮᱢ ᱠᱮᱢᱯ ᱜᱚᱫᱟ, 2-3 ᱫᱤᱱ ᱠᱮᱢᱯ ᱛᱮ ᱯᱞᱮᱭᱟᱨ ᱞᱤᱥᱴ ᱮᱢ ᱵᱮᱱᱟᱣ ᱜᱚᱫᱟ ᱟᱨ ᱥᱮᱱᱚᱜ ᱯᱮ, ᱫᱟᱲᱮ ᱠᱟᱛᱮᱫ ᱦᱤᱡᱩᱜ ᱯᱮ, ᱚᱱᱠᱟ ᱫᱚ ᱵᱟᱭ ᱜᱟᱱᱚᱜᱼᱟ ᱛᱟᱵᱚᱱ᱾ ᱯᱟᱨᱴᱤᱥᱤᱯᱮᱴ ᱪᱷᱟᱲᱟ ᱪᱮᱫ ᱦᱚᱸ ᱵᱟᱭ ᱜᱟᱱᱚᱜᱼᱟ, ᱤᱧ ᱩᱭᱦᱟᱹᱨᱮᱫ ᱟᱹᱧ, ᱱᱤᱛᱚᱜ ᱦᱮᱡ ᱠᱟᱛᱮᱫ ᱱᱚᱰᱮᱧ ᱴᱷᱤᱠᱟᱹ ᱫᱟᱲᱮᱭᱟᱜ ᱠᱟᱱᱟ᱾ ᱟᱫᱚ ᱠᱮᱢᱯ ᱢᱟ ᱟᱹᱰᱤ ᱠᱚᱢ ᱫᱤᱱ ᱜᱮ ᱞᱟᱜᱟᱣᱮᱱᱟ, ᱟᱨ ᱠᱮᱢᱯ ᱨᱮᱫᱚ ᱛᱟᱵᱚᱱ 30 ᱛᱟᱹᱨᱤᱠᱷ ᱞᱮ ᱠᱮᱢᱯ ᱟᱠᱟᱜᱼᱟ᱾ ᱤᱱᱟᱹ ᱯᱚᱨᱮ 1 ᱛᱟᱹᱨᱤᱠᱷ ᱢᱟ ᱫᱟᱜ ᱮ ᱧᱩᱨ ᱠᱮᱜᱼᱟ, 1 ᱛᱟᱹᱨᱤᱠᱷ ᱢᱟ ᱵᱟᱭ ᱦᱩᱭ ᱞᱮᱱᱟ ᱠᱮᱢᱯ ᱢᱟ, ᱟᱨ 2-3 ᱫᱚ ᱠᱮᱢᱯ ᱨᱮᱦᱚᱸ ᱰᱤᱯᱷᱮᱱᱥ ᱨᱮᱠᱚ ᱠᱷᱮᱞ ᱠᱤᱫᱤᱧᱟ ᱛᱟᱵᱚᱱ ᱵᱟᱨᱥᱤᱧ ᱫᱚ᱾ ᱤᱱᱟᱹ ᱯᱚᱨᱮ 3-4 ᱫᱚ ᱱᱟᱦᱟᱜ ᱰᱤᱯᱷᱮᱱᱥ ᱨᱮᱠᱚ ᱠᱷᱮᱞ ᱠᱤᱫᱤᱧᱟ, ᱤᱱᱟᱹ ᱯᱚᱨᱮ ᱚᱱᱟ ᱦᱚᱸ 5-10 ᱢᱤᱱᱤᱴ ᱜᱟᱱ ᱜᱮ᱾ ᱟᱨ 4 ᱛᱟᱹᱨᱤᱠᱷ ᱫᱚ ᱱᱟᱦᱟᱜ ᱚᱱᱟ ᱩᱭᱤᱝᱜᱚᱨ ᱠᱚᱠᱚ ᱠᱷᱮᱞ ᱠᱤᱫᱤᱧᱟ᱾ ᱟᱫᱚ ᱤᱧᱟᱹᱜ ᱯᱚᱡᱤᱥᱚᱱ ᱡᱟᱦᱟᱸ ᱨᱮ ᱮᱱᱮᱡ ᱠᱟᱛᱷᱟ, ᱮᱸᱰᱮ ᱢᱟ ᱵᱟᱠᱚ ᱠᱷᱮᱞ ᱞᱤᱫᱤᱧᱟ, ᱮᱱᱠᱷᱟᱱ ᱚᱱᱟ ᱦᱚᱸ ᱤᱧ ᱫᱩᱠ ᱫᱷᱟᱨᱟᱧ ᱵᱩᱡᱷᱟᱹᱣᱮᱫᱼᱟ᱾ ᱟᱨ ᱡᱟᱦᱟᱸ ᱨᱮ ᱮᱱᱮᱡ ᱯᱟᱹᱨᱠᱟᱹᱣ ᱠᱟᱹᱱᱟᱹᱧ ᱟᱨ ᱮᱸᱰᱮ ᱵᱟᱹᱧ ᱮᱱᱮᱡ ᱠᱷᱟᱱ ᱟᱨ ᱚᱠᱟᱨᱮ ᱠᱷᱮᱞᱤᱧ ᱫᱮᱠᱷᱟᱣ ᱫᱟᱲᱮᱭᱟᱜᱼᱟ? ᱮᱱᱠᱷᱟᱱ ᱤᱧ ᱦᱚᱸ ᱚᱱᱟ ᱦᱚᱸ ᱱᱟᱥᱮᱱᱟᱜ ᱢᱚᱱᱮᱨᱮ ᱫᱩᱠᱤᱧ ᱵᱩᱡᱷᱟᱹᱣᱮᱫᱼᱟ᱾ ᱟᱫᱚ ᱠᱳᱪ ᱡᱟᱦᱟᱸᱭ ᱢᱮᱱᱟ ᱚᱱᱟ ᱜᱮ ᱥᱮᱫ ᱦᱩᱭᱩᱜᱼᱟ᱾ ᱠᱳᱪ ᱦᱚᱸ ᱟᱡᱟᱜ ᱯᱷᱚᱨᱢᱮᱥᱚᱱ ᱛᱮ ᱡᱟᱦᱟᱸ ᱞᱮᱠᱟ ᱠᱷᱮᱞ ᱠᱟᱛᱷᱟ, ᱚᱱᱠᱟ ᱯᱤᱞᱟ ᱦᱚᱸ ᱵᱟᱠᱚ ᱠᱷᱮᱞ ᱫᱟᱲᱮᱭᱟᱜ ᱠᱟᱱᱟ᱾ ᱟᱨ ᱩᱱᱟᱹᱜ ᱠᱚᱢ ᱫᱤᱱ ᱨᱮᱢᱟ ᱱᱟᱦᱟᱜ ᱛᱷᱚᱲᱤ ᱠᱳᱪᱟᱜ ᱦᱚᱸ ᱯᱷᱚᱨᱢᱮᱥᱚᱱ ᱮᱢ ᱥᱟᱵ ᱫᱟᱲᱮᱭᱟᱜᱼᱟ, ᱛᱚ ᱩᱱᱟᱹᱜ ᱠᱚᱢ ᱫᱤᱱ ᱨᱮᱢᱟ ᱵᱟᱭ ᱜᱟᱱᱚᱜᱼᱟ᱾ ᱮᱱᱠᱷᱟᱱ ᱚᱱᱟᱜᱮ ᱯᱤᱞᱟ ᱦᱚᱸ ᱵᱟᱠᱚ ᱥᱟᱵ ᱫᱟᱲᱮᱭᱟᱜ ᱠᱟᱱᱟ᱾ ᱟᱨ ᱯᱤᱞᱟ ᱡᱟᱦᱟᱸ ᱟᱠᱚᱣᱟᱜ ᱢᱟᱭᱤᱱᱰ ᱛᱮ ᱮᱱᱮᱡ ᱠᱟᱛᱷᱟ, ᱯᱷᱨᱤᱞᱤ ᱢᱟᱭᱤᱱᱰ ᱛᱮ, ᱚᱱᱠᱟ ᱦᱚᱸ ᱵᱟᱠᱚ ᱮᱱᱮᱡ ᱫᱟᱲᱮᱭᱟᱜ ᱠᱟᱱᱟ᱾ ᱮᱱᱠᱷᱟᱱ ᱠᱳᱪᱟᱜ ᱦᱚᱸ ᱩᱱᱟᱹᱜ ᱠᱚᱢ ᱫᱤᱱ ᱨᱮ ᱵᱟᱭ ᱥᱟᱵᱚᱜᱚᱜ ᱠᱟᱱᱟ ᱮᱱᱮᱡ, ᱟᱨ ᱯᱤᱞᱟᱦᱟᱜ ᱮᱱᱮᱡ ᱦᱚᱸ᱾ ᱟᱨ ᱠᱳᱪ ᱫᱚᱭ ᱢᱮᱱᱮᱫᱼᱟ, ᱤᱧ ᱡᱟᱦᱟᱸ ᱞᱮᱠᱟᱧ ᱢᱮᱱᱟ ᱚᱱᱠᱟ ᱜᱮ ᱮᱱᱮᱡ ᱯᱮ, ᱟᱨ ᱟᱹᱰᱤ ᱴᱟᱭᱤᱴ, ᱢᱟᱱᱮ ᱟᱡ ᱡᱟᱦᱟᱸ ᱞᱮᱠᱟᱭ ᱢᱮᱱᱮᱫᱼᱟ, ᱟᱨ ᱵᱟᱠᱷᱟᱱᱮ ᱚᱱᱟ ᱮᱜᱮᱨ ᱛᱮ ᱚᱱᱟ ᱞᱟᱹᱴᱤᱡ ᱩᱛᱟᱹᱨ ᱠᱟᱱᱟᱭ, ᱟᱹᱰᱤ ᱵᱟᱝ ᱴᱷᱤᱠ᱾ ᱮᱱᱠᱷᱟᱱ ᱪᱤᱠᱟᱹᱭᱟᱢ, ᱟᱨ ᱱᱤᱡᱮᱨᱟᱜ ᱠᱷᱮᱞ ᱦᱚᱸ ᱵᱟᱢ ᱫᱮᱠᱷᱟᱣ ᱫᱟᱲᱮᱭᱟᱜᱼᱟ, ᱪᱮ ᱟᱡᱟᱜ ᱩᱱᱟᱹᱜ ᱠᱚᱢ ᱫᱤᱱ ᱨᱮ ᱟᱡᱟᱜ ᱠᱷᱮᱞ ᱦᱚᱸ ᱵᱟᱢ ᱥᱟᱵ ᱫᱟᱲᱮᱭᱟᱜᱼᱟ, ᱮᱱᱠᱷᱟᱱ ᱚᱠᱟ ᱦᱚᱸ ᱠᱷᱮᱞ ᱵᱟᱭ ᱜᱟᱱᱚᱜᱼᱟ᱾ ᱚᱱᱟ ᱦᱤᱥᱟᱹᱵ ᱛᱮ ᱴᱤᱢ ᱠᱚᱢᱟᱭᱤᱱᱰ ᱦᱚᱸ ᱵᱟᱭ ᱜᱟᱱᱚᱜ, ᱴᱤᱢ ᱠᱚᱢᱟᱭᱤᱱᱰ ᱦᱚᱸ ᱵᱟᱭ ᱠᱚᱢᱟᱭᱤᱱᱰᱚᱜ ᱠᱟᱱᱟ, ᱚᱱᱟ ᱦᱤᱥᱟᱹᱵ ᱛᱮ ᱴᱤᱢ ᱨᱮᱱᱟᱜ ᱨᱮᱡᱟᱞᱴ ᱦᱚᱸ ᱵᱟᱭ ᱦᱩᱭᱩᱜ ᱠᱟᱱᱟ ᱛᱟᱵᱚᱱ᱾ ᱚᱱᱟᱜᱮ ᱫᱩᱠ ᱵᱩᱡᱷᱟᱹᱜ ᱠᱟᱱᱟ᱾ ᱟᱫᱚ ᱮᱠᱪᱩᱭᱮᱞᱤ ᱠᱮᱢᱯ ᱫᱚ ᱟᱹᱰᱤ ᱰᱷᱮᱨ ᱫᱤᱱ ᱛᱟᱦᱮᱸ ᱫᱚᱨᱠᱟᱨ ᱦᱩᱭ ᱞᱮᱱᱟ ᱛᱟᱦᱮᱸᱫ᱾ ᱟᱨ ᱰᱷᱮᱨ ᱫᱤᱱ ᱵᱟᱢ ᱠᱮᱢᱯ ᱠᱷᱟᱱ ᱫᱚ ᱛᱟᱵᱚᱱ ᱱᱤᱛᱚᱜᱟᱜ ᱠᱚᱱᱴᱮᱥᱴ ᱫᱩᱱᱤᱭᱟᱹ ᱨᱮᱫᱚ ᱵᱟᱭ ᱫᱟᱲᱮᱭᱟᱜᱼᱟ᱾ ᱪᱮᱫᱟᱜ ᱥᱮ ᱡᱚᱛᱚ ᱜᱮ ᱫᱟᱲᱮ ᱵᱟᱠᱷᱨᱟ ᱜᱮᱠᱚ ᱦᱤᱡᱩᱜ ᱠᱟᱱᱟ, ᱚᱱᱟ ᱦᱤᱥᱟᱹᱵ ᱛᱮ ᱟᱹᱰᱤ ᱠᱚᱲᱟ ᱠᱚ ᱢᱮᱦᱱᱚᱛᱮᱜᱼᱟ, ᱟᱨ ᱵᱟᱢ ᱢᱮᱦᱱᱚᱛ ᱠᱷᱟᱱ ᱱᱮᱛᱟᱨᱟᱜ ᱫᱩᱱᱤᱭᱟᱹ ᱨᱮᱢᱟ ᱪᱮᱫ ᱦᱚᱸ ᱵᱟᱭ ᱜᱟᱱᱚᱜᱼᱟ᱾ ᱟᱫᱚ ᱚᱱᱟᱜᱮ ᱦᱩᱱᱟᱹᱝ ᱰᱷᱮᱨ ᱫᱤᱱ ᱠᱮᱢᱯᱚᱜ ᱠᱷᱟᱱ ᱫᱚ ᱟᱨ ᱮᱱᱮᱡ ᱦᱚᱸ ᱴᱤᱢ ᱦᱚᱸ ᱠᱚᱢᱵᱟᱭᱤᱱᱰᱚᱜᱼᱟ, ᱟᱨ ᱮᱱᱮᱡ ᱠᱟᱛᱮ ᱱᱚᱰᱮ ᱦᱮᱡ ᱠᱟᱛᱮ ᱨᱮᱡᱟᱞᱴ ᱦᱚᱸ ᱨᱮᱡᱟᱞᱴᱚᱜᱼᱟ᱾ ᱟᱨ ᱱᱚᱝᱠᱟ ᱡᱩᱫᱤ ᱠᱮᱢᱯ ᱦᱚᱸ ᱡᱟᱹᱥᱛᱤ ᱫᱤᱱ ᱵᱟᱢ ᱠᱮᱢᱯᱟ, ᱵᱟᱨ ᱯᱮ ᱫᱤᱱ ᱵᱷᱤᱛᱤᱨ ᱛᱮᱜᱮ ᱴᱤᱢ ᱡᱩᱫᱤ ᱵᱮᱱᱟᱜᱼᱟ, ᱮᱱᱠᱷᱟᱱ ᱫᱚ ᱯᱟᱨᱴᱤᱥᱤᱯᱮᱴ ᱪᱷᱟᱲᱟ ᱪᱮᱫ ᱦᱚᱸ ᱵᱟᱭ ᱜᱟᱱᱚᱜᱼᱟ᱾ ᱟᱫᱚ ᱚᱱᱟᱜᱮ ᱤᱧᱟᱹᱜ ᱵᱚᱦᱚᱜ ᱨᱮᱱᱟᱜ ᱩᱭᱦᱟᱹᱨ ᱱᱟᱦᱟᱜ ᱡᱟᱦᱟᱸ ᱟᱯᱮ ᱠᱚᱧ ᱞᱟᱹᱭᱟᱫ ᱯᱮᱭᱟ, ᱟᱫᱚ ᱥᱟᱹᱨᱤ ᱴᱷᱤᱠ ᱠᱟᱛᱷᱟᱧ ᱢᱮᱱ ᱠᱮᱫᱼᱟ ᱪᱮ ᱵᱷᱩᱞ ᱠᱟᱛᱷᱟᱧ ᱢᱮᱱ ᱠᱮᱫᱼᱟ, ᱚᱱᱟ ᱫᱚ ᱱᱟᱦᱟᱜ ᱟᱯᱮ ᱜᱮ ᱱᱤᱦᱟᱹᱛᱤ ᱵᱟᱲᱟᱭ ᱦᱚᱪᱚᱧ ᱯᱮ ᱠᱚᱢᱮᱱᱴ ᱢᱟᱫᱽᱫᱷᱚᱢ ᱛᱮ᱾ ᱟᱫᱚ ᱱᱚᱣᱟ ᱠᱟᱛᱷᱟ ᱤᱧᱤᱧ ᱢᱮᱱ ᱠᱮᱫᱼᱟ ᱛᱟᱵᱚᱱ ᱡᱮ ᱩᱱᱟᱹᱜ ᱢᱟᱨᱟᱝ ᱠᱷᱤᱞᱟᱲᱤ ᱦᱚᱸ ᱤᱧ ᱫᱚᱧ ᱵᱟᱝ ᱠᱟᱱᱟ ᱡᱮ ᱱᱚᱣᱟ ᱠᱟᱛᱷᱟᱧ ᱢᱮᱱᱮᱫᱼᱟ᱾ ᱟᱫᱚ ᱤᱧᱟᱹᱜ ᱵᱚᱦᱚᱜ ᱨᱮᱱᱟᱜ ᱡᱟᱦᱟᱸ ᱵᱩᱫᱽᱫᱷᱤ ᱚᱰᱚᱠ ᱮᱱᱟ, ᱵᱟᱠᱷᱟᱱ ᱯᱮ ᱢᱮᱱᱟ ᱟᱹᱰᱤ ᱢᱟᱨᱟᱝ ᱠᱷᱤᱞᱟᱲᱤ ᱞᱮᱠᱟ ᱟᱡ ᱜᱮ ᱱᱚᱣᱟ ᱠᱟᱛᱷᱟ ᱠᱚᱭ ᱢᱮᱱᱮᱫᱼᱟ ᱮᱱᱛᱮᱫ᱾ ᱟᱫᱚ ᱩᱱᱟᱹᱜ ᱢᱟᱨᱟᱝ ᱠᱷᱤᱞᱟᱲᱤ ᱦᱚᱸᱧ ᱵᱟᱝ ᱠᱟᱱᱟ, ᱡᱟᱦᱟᱸ ᱛᱤᱱᱟᱹᱜ ᱠᱩᱨᱩᱢᱩᱴᱩᱧ ᱪᱷᱩᱴᱟᱹᱣ ᱛᱮ ᱱᱚᱰᱮ ᱫᱷᱟᱹᱵᱤᱡ ᱤᱧ ᱥᱮᱴᱮᱨ ᱟᱠᱟᱱᱟ, ᱚᱱᱟᱜᱮ ᱤᱧ ᱦᱤᱥᱟᱹᱵ ᱛᱮ ᱟᱹᱰᱤ ᱢᱟᱨᱟᱝ ᱠᱟᱛᱷᱟ᱾ ᱟᱨ ᱤᱧ ᱦᱩᱰᱤᱧ ᱠᱷᱚᱱᱟᱜ ᱢᱟ ᱚᱱᱠᱟ ᱟᱹᱭᱩᱨ ᱦᱚᱲ ᱵᱟᱠᱚ ᱛᱟᱦᱮᱸ ᱞᱮᱱᱟ, ᱟᱨ ᱡᱟᱦᱟᱸ ᱛᱤᱱᱟᱹᱜ ᱤᱧᱟᱹᱜ ᱤᱫᱤ ᱛᱮᱜᱮ ᱠᱩᱨᱩᱢᱩᱴᱩᱧ ᱪᱷᱩᱴᱟᱹᱣ ᱠᱟᱛᱮ ᱱᱤᱱᱟᱹᱜ ᱫᱷᱟᱹᱵᱤᱡ ᱤᱧ ᱥᱮᱴᱮᱨ ᱟᱠᱟᱱᱟ, ᱚᱱᱟᱜᱮ ᱟᱹᱰᱤ ᱠᱩᱥᱤ ᱨᱮᱱᱟᱜ ᱠᱟᱛᱷᱟ᱾ ᱟᱨ ᱡᱩᱫᱤ ᱜᱮ ᱦᱩᱰᱤᱧ ᱠᱷᱚᱱᱟᱜ ᱦᱩᱱᱟᱹᱝ ᱟᱹᱭᱩᱨ ᱦᱚᱲ ᱠᱚᱠᱚ ᱛᱟᱦᱮᱸ ᱠᱚᱜ ᱠᱷᱟᱱ ᱫᱚ ᱮᱱᱛᱮᱫ ᱟᱨᱦᱚᱸ ᱦᱩᱱᱟᱹᱝ ᱢᱟᱲᱟᱝ ᱥᱮᱫ ᱤᱧ ᱞᱟᱦᱟ ᱠᱚᱜ ᱜᱮ ᱪᱚᱝ᱾ ᱟᱫᱚ ᱴᱷᱤᱠ ᱜᱮᱭᱟ, ᱡᱟᱦᱟᱸ ᱦᱩᱭᱩᱜ ᱨᱮᱱᱟᱜ ᱠᱟᱛᱷᱟ, ᱡᱟᱦᱟᱸ ᱛᱤᱱᱟᱹᱜ ᱵᱷᱳᱨ ᱦᱩᱭᱩᱜ ᱨᱮᱱᱟᱜ ᱠᱟᱛᱷᱟ, ᱤᱱᱟᱹᱜ ᱵᱷᱳᱨ ᱜᱮ ᱦᱩᱭ ᱟᱠᱟᱱᱟ᱾ ᱟᱫᱚ ᱡᱟᱦᱟᱸ ᱛᱤᱱᱟᱹᱜ ᱦᱩᱭ ᱟᱠᱟᱱ ᱨᱮᱦᱚᱸ ᱤᱧ ᱫᱚ ᱟᱹᱰᱤ ᱠᱩᱥᱤᱧ ᱵᱩᱡᱷᱟᱹᱣᱮᱫᱼᱟ᱾ ᱟᱫᱚ ᱚᱱᱟᱜᱮ ᱦᱮᱨᱟᱜ ᱠᱟᱱᱟᱞᱮ ᱱᱚᱰᱮ ᱦᱚᱸ, ᱟᱹᱰᱤ ᱫᱩᱠ ᱫᱷᱟᱨᱟ ᱵᱩᱡᱷᱟᱹᱜ ᱠᱟᱱᱟ᱾ ᱟᱨ ᱟᱯᱮ ᱦᱚᱸ ᱯᱩᱨᱟᱹ ᱥᱟᱯᱳᱨᱴ ᱯᱮ ᱮᱢᱟᱞᱮ ᱠᱟᱱᱟ, ᱵᱷᱤᱰᱤᱭᱳ ᱢᱟᱫᱽᱫᱷᱚᱢ ᱛᱮ ᱧᱮᱞᱮᱫᱼᱟ ᱯᱮ, ᱠᱚᱢᱮᱱᱴᱮᱫᱼᱟ ᱯᱮ, ᱟᱨ ᱱᱚᱜᱼᱚᱭ ᱱᱚᱝᱠᱟ ᱦᱮᱨᱟᱜ ᱠᱷᱟᱱ ᱞᱮ ᱤᱧ ᱦᱚᱸ ᱠᱟᱹᱴᱤᱡ ᱱᱟᱥᱮᱱᱟᱜ ᱢᱚᱱᱮ ᱨᱮ ᱫᱩᱠᱤᱧ ᱵᱩᱡᱷᱟᱹᱣᱟ᱾ ᱟᱫᱚᱧ ᱢᱮᱱᱟ ᱦᱟᱯᱮ ᱵᱷᱤᱰᱤᱭᱳ ᱢᱟᱫᱽᱫᱷᱚᱢ ᱛᱮ ᱟᱯᱮ ᱠᱚᱧ ᱵᱟᱲᱟᱭ ᱦᱚᱪᱚ ᱯᱮᱭᱟ᱾ ᱟᱫᱚ ᱚᱱᱟᱜᱮ ᱛᱟᱵᱚᱱ, ᱚᱱᱟ ᱦᱤᱥᱟᱹᱵ ᱛᱮᱜᱮ ᱱᱟᱜ ᱱᱚᱣᱟ ᱵᱷᱤᱰᱤᱭᱳ ᱫᱚᱧ ᱵᱮᱱᱟᱣᱮᱫᱼᱟ᱾ ᱟᱨ ᱚᱱᱟᱜᱮ ᱡᱩᱫᱤ ᱜᱮ ᱫᱟᱲᱮ ᱨᱮᱱᱟᱜ ᱯᱚᱭᱮᱱᱴ ᱠᱷᱟᱱ ᱫᱚ, ᱚᱱᱟ ᱰᱷᱮᱨ ᱫᱤᱱ ᱠᱮᱢᱯ ᱠᱷᱟᱱ ᱫᱚ ᱫᱟᱲᱮ, ᱟᱨ ᱠᱚᱢ ᱫᱤᱱ ᱛᱮᱫᱚ ᱯᱟᱨᱴᱤᱥᱤᱯᱮᱴ ᱪᱷᱟᱲᱟ ᱪᱮᱫ ᱦᱚᱸ ᱵᱟᱭ ᱜᱟᱱᱚᱜᱼᱟ᱾ ᱡᱷᱟᱲᱠᱷᱚᱸᱰ ᱫᱤᱥᱚᱢ ᱨᱮᱫᱚ ᱛᱟᱵᱚᱱ ᱯᱞᱮᱭᱟᱨ ᱠᱚᱫᱚ ᱢᱟᱱᱮ ᱵᱮᱥ ᱵᱮᱥ ᱯᱞᱮᱭᱟᱨ ᱜᱮ ᱢᱮᱱᱟᱜ ᱠᱚᱣᱟ, ᱟᱫᱚ ᱚᱱᱠᱟᱱ ᱢᱟᱱᱮ ᱯᱷᱮᱥᱤᱞᱤᱴᱤ ᱵᱟᱠᱚ ᱧᱟᱢᱮᱫᱼᱟ ᱟᱨ ᱚᱱᱠᱟᱱ ᱠᱳᱪᱮᱥ ᱵᱟᱠᱚ ᱧᱟᱢ ᱫᱟᱲᱮᱭᱟᱜ ᱠᱟᱱᱛᱮ ᱛᱟᱵᱚᱱ ᱢᱟᱱᱮ ᱢᱟᱲᱟᱝ ᱥᱮᱫ ᱵᱟᱠᱚ ᱞᱟᱦᱟ ᱫᱟᱲᱮᱭᱟᱜ ᱠᱟᱱᱟ᱾ ᱚᱱᱟᱜᱮ ᱟᱵᱚ ᱟᱹᱰᱤ ᱫᱩᱠ ᱨᱮᱱᱟᱜ ᱠᱟᱛᱷᱟ ᱛᱟᱵᱚᱱ᱾ ᱚᱱᱠᱟᱱ ᱦᱩᱱᱟᱹᱝ ᱯᱷᱮᱥᱤᱞᱤᱴᱤ ᱵᱚ ᱧᱟᱢ ᱠᱷᱟᱱ ᱫᱚ ᱟᱨᱦᱚᱸ ᱦᱩᱱᱟᱹᱝ ᱟᱹᱰᱤ ᱢᱟᱲᱟᱝ ᱥᱮᱫ ᱵᱚ ᱞᱟᱦᱟᱜᱼᱟ᱾ ᱟᱫᱚ ᱴᱷᱤᱠ ᱜᱮᱭᱟ ᱛᱟᱵᱚᱱ, ᱟᱨ ᱯᱮᱭᱟ ᱢᱮᱪ ᱜᱮ ᱱᱟᱦᱟᱜ ᱪᱮᱫ ᱞᱮᱠᱟᱜ ᱠᱟᱱᱟ ᱱᱚᱣᱟ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱤᱧ ᱵᱟᱲᱟᱭ ᱦᱚᱪᱚ ᱯᱮᱭᱟ ᱛᱟᱵᱚᱱ᱾ ᱟᱨ ᱵᱟᱠᱷᱟᱱ ᱢᱟ ᱱᱟᱦᱟᱜ ᱞᱟᱭᱤᱵᱷ ᱴᱮᱞᱤᱠᱟᱥᱴ ᱦᱚᱸ ᱦᱩᱭᱩᱜ ᱠᱟᱱᱟ᱾ ᱟᱫᱚ ᱛᱮᱦᱮᱧᱟᱜ ᱢᱮᱪ ᱫᱚ ᱛᱟᱵᱚᱱ ᱞᱟᱭᱤᱵᱷ ᱴᱮᱞᱤᱠᱟᱥᱴ ᱫᱚ ᱵᱟᱭ ᱦᱩᱭᱩᱜ ᱠᱟᱱᱟ, 8 ᱵᱟᱡᱮ ᱱᱟᱦᱟᱜ ᱦᱩᱭ ᱟᱠᱟᱱᱟ᱾ ᱟᱨ ᱱᱮᱠᱥᱴ ᱢᱮᱪ ᱫᱚ ᱱᱟᱦᱟᱜ ᱯᱟᱞᱮ ᱢᱚᱫᱽᱫᱷᱚ ᱯᱨᱚᱫᱮᱥ ᱥᱟᱞᱟᱜ ᱢᱮᱱᱟᱜᱼᱟ, 12 ᱛᱟᱹᱨᱤᱠᱷ ᱛᱟᱵᱚᱱ ᱚᱱᱟ ᱱᱮᱠᱥᱴ ᱢᱮᱪ ᱫᱚ ᱱᱟᱦᱟᱜ᱾ ᱟᱫᱚ ᱴᱷᱤᱠ ᱜᱮᱭᱟ ᱛᱟᱵᱚᱱ, ᱢᱟ ᱚᱱᱟᱜᱮ ᱤᱱᱯᱷᱚᱨᱢᱮᱥᱚᱱ ᱵᱟᱲᱟᱭ ᱦᱚᱪᱚ ᱞᱟᱹᱜᱤᱫ ᱛᱮ ᱱᱚᱣᱟ ᱵᱷᱤᱰᱤᱭᱳ ᱫᱚᱧ ᱵᱮᱱᱟᱣ ᱞᱟᱜᱼᱟ᱾ ᱛᱚ ᱡᱩᱫᱤ ᱜᱮ ᱱᱚᱣᱟ ᱵᱷᱤᱰᱤᱭᱳ ᱨᱮ ᱜᱟᱹᱞᱛᱤ ᱟᱠᱟᱫ ᱠᱷᱟᱱᱤᱧ, ᱚᱱᱟ ᱞᱟᱹᱜᱤᱫ ᱛᱮ ᱤᱧ ᱤᱠᱟᱹᱧ ᱠᱷᱚᱡᱚᱜ ᱠᱟᱱᱟ᱾ ᱛᱚ ᱱᱚᱣᱟ ᱨᱩᱢ ᱨᱮᱫᱚ ᱱᱟᱦᱟᱜ ᱵᱟᱨ ᱦᱚᱲ ᱜᱮ, ᱤᱧ ᱟᱨ ᱠᱤᱥᱟᱱ ᱫᱟ, ᱠᱤᱥᱟᱱ ᱥᱚᱨᱫᱟᱨ ᱱᱟᱦᱟᱜ ᱱᱚᱰᱮ ᱢᱤᱫᱴᱟᱜ ᱨᱩᱢ ᱨᱮ ᱵᱟᱨ ᱦᱚᱲ ᱠᱟᱛᱮ ᱞᱮ ᱛᱟᱦᱮᱱ ᱠᱟᱱᱟ ᱛᱟᱵᱚᱱ ᱱᱟᱦᱟᱜ᱾ ᱟᱫᱚ ᱠᱤᱥᱟᱱ ᱫᱟ ᱫᱚ ᱵᱟᱨᱦᱮ ᱥᱮᱫ ᱨᱮ ᱚᱰᱚᱠ ᱟᱠᱟᱱᱟᱭ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱛᱚ ᱢᱟ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾